ᱵᱷᱟᱸᱰᱟᱱ ᱵᱤᱱᱛᱤ 28 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱥᱮᱴᱮᱨᱮᱱᱟ ᱛᱩᱯᱩᱱ ᱱᱟᱹᱭ ᱜᱷᱟᱴ᱾ ᱚᱱᱟ ᱫᱚ ᱞᱩᱜᱩᱵᱩᱨᱩ ᱜᱷᱟᱱᱴᱟ ᱵᱟᱲᱮ ᱨᱮ ᱢᱟᱨᱟᱝ ᱵᱩᱨᱩ ᱫᱚ ᱢᱤᱫ ᱚᱠᱛᱚ ᱞᱩᱢᱟᱹᱢᱮ ᱟᱰᱟᱣ ᱞᱮᱫ ᱠᱚᱣᱟ᱾ ᱩᱱᱨᱮ ᱩᱱᱤ ᱫᱚ ᱚᱸᱰᱮ ᱚᱱᱟ ᱴᱟᱴᱤ ᱡᱷᱟᱹᱨᱤ ᱜᱟᱰᱟᱭ ᱴᱟᱴᱮ ᱮᱥᱮᱫ ᱞᱮᱫᱟ᱾ ᱩᱱ ᱚᱠᱛᱚ ᱟᱫᱚᱭ ᱴᱟᱴᱮ ᱮᱥᱮᱫ ᱞᱮᱫ ᱠᱷᱟᱱ ᱚᱸᱰᱮ ᱠᱷᱚᱱ ᱢᱤᱫᱴᱟᱝ ᱥᱚᱰᱚᱜ ᱥᱚᱠᱲᱟ ᱥᱚᱞᱚᱝ ᱟᱬᱜᱚ ᱞᱮᱱᱟ᱾ ᱚᱱᱟ ᱫᱚᱠᱚ ᱢᱮᱛᱟᱜ ᱠᱟᱱᱟ ᱥᱟᱣᱟᱨ ᱥᱚᱠᱲᱟ᱾ ᱚᱱᱟ ᱥᱟᱣᱟᱨ ᱥᱚᱠᱲᱟ ᱠᱷᱚᱱ ᱞᱤᱸᱡᱤ ᱚᱰᱚᱠ ᱟᱠᱟᱱ ᱫᱟᱜ ᱛᱮ ᱡᱟᱦᱟᱸ ᱱᱟᱹᱭ ᱛᱮᱭᱟᱨ ᱟᱠᱟᱱᱟ, ᱚᱱᱟ ᱜᱮ ᱠᱚ ᱢᱮᱛᱟᱜ ᱠᱟᱱᱟ ᱛᱩᱯᱩᱱ ᱱᱟᱹᱭ ᱫᱚ᱾ ᱚᱸᱰᱮᱱᱟᱜ ᱛᱮᱭᱟᱨ ᱞᱮᱱ ᱛᱩᱯᱩᱱ ᱱᱟᱹᱭ ᱨᱮ ᱢᱤᱫᱴᱟᱝ ᱜᱷᱟᱴ ᱪᱤᱭᱟᱹ ᱠᱟᱛᱮ ᱢᱟᱨᱟᱝ ᱵᱩᱨᱩ ᱫᱚ ᱤᱫᱟᱹᱱ ᱢᱟᱸᱫᱟᱱ ᱛᱟᱹᱠᱤᱱ ᱚᱱᱟ ᱜᱷᱟᱴ ᱨᱮ ᱡᱟᱝ ᱵᱟᱦᱟ ᱟᱹᱛᱩ ᱠᱟᱹᱢᱤ ᱟᱫᱚᱭ ᱟᱛᱨᱮ ᱦᱚᱪᱚ ᱠᱮᱫ ᱠᱤᱱᱟᱹ᱾ ᱩᱱᱨᱮ ᱢᱟᱨᱟᱝ ᱵᱩᱨᱩ ᱫᱚ ᱩᱱᱠᱤᱱ ᱤᱫᱟᱹᱱ ᱥᱤᱝ ᱢᱟᱸᱫᱟᱱ ᱥᱤᱝ ᱛᱟᱹᱠᱤᱱᱮ ᱢᱮᱛᱟᱫ ᱠᱤᱱᱟᱹ, "ᱵᱟᱹᱵᱩ, ᱥᱟᱱᱟᱢᱟᱜ ᱫᱤᱥ ᱦᱩᱫᱤᱥ ᱤᱧ ᱮᱢᱟᱵᱮᱱᱟ᱾ ᱚᱱᱟ ᱞᱟᱹᱜᱤᱫ ᱛᱮ ᱢᱟ ᱟᱵᱮᱱᱟᱜ ᱟᱹᱜᱩ ᱟᱠᱟᱫ ᱚᱱᱟ ᱠᱩᱯᱤ ᱥᱩᱱᱩᱢ ᱫᱮ ᱱᱚᱰᱮ ᱤᱧ ᱯᱷᱮᱰ ᱨᱮ ᱫᱩᱞ ᱵᱮᱱ᱾ ᱟᱹᱜᱩ ᱟᱠᱟᱫᱮ ᱵᱮᱱ ᱩᱱᱤ ᱫᱷᱤᱲᱩ ᱜᱟᱹᱭ ᱦᱚᱸ ᱤᱧ ᱜᱮ ᱮᱢᱚᱜ ᱦᱩᱭᱩᱜ ᱛᱟᱵᱮᱱᱟ᱾ ᱩᱭᱦᱟᱹᱨ ᱫᱚᱦᱚ ᱠᱟᱜ ᱵᱮᱱ, ᱛᱮᱦᱮᱧ ᱫᱚ ᱱᱩᱭ ᱮᱢ ᱠᱟᱛᱮᱫ ᱜᱮ ᱱᱚᱣᱟ ᱜᱷᱟᱴ ᱵᱮᱱ ᱠᱤᱨᱤᱧ ᱮᱫᱟ᱾ ᱟᱨ ᱜᱷᱟᱴ ᱵᱮᱱ ᱠᱤᱨᱤᱧ ᱞᱮᱠᱷᱟᱱ ᱜᱮ ᱱᱚᱰᱮᱱᱟᱜ ᱡᱟᱝ ᱵᱟᱦᱟ ᱵᱚᱦᱮᱞ ᱵᱟᱠᱷᱨᱟ ᱛᱮ ᱡᱟᱦᱟᱸ ᱞᱟᱭᱼᱞᱟᱠᱪᱟᱨ ᱢᱮᱱᱟᱜᱼᱟ, ᱚᱱᱟ ᱠᱚᱫᱚ ᱥᱟᱱᱟᱢᱟᱜ ᱜᱮ ᱤᱧᱤᱧ ᱵᱟᱛᱞᱟᱣ ᱟᱵᱮᱱᱟ᱾ ᱛᱮᱦᱮᱧᱟᱜ ᱱᱚᱝᱠᱟ ᱞᱮᱠᱟᱱᱟᱜ ᱠᱟᱹᱢᱤ ᱨᱮᱱᱟᱜ ᱠᱟᱛᱷᱟ ᱟᱵᱮᱱ ᱦᱚᱸ ᱠᱷᱮᱨᱣᱟᱞ ᱠᱚ ᱛᱟᱞᱟᱨᱮ ᱞᱟᱹᱭ ᱯᱟᱥᱱᱟᱣ ᱵᱮᱱ᱾ ᱦᱟᱯᱮᱱ ᱫᱤᱱ ᱨᱮ ᱩᱱᱠᱩ ᱠᱚᱦᱚᱸ ᱱᱚᱝᱠᱟ ᱞᱮᱠᱟ ᱠᱟᱹᱢᱤ ᱛᱟᱞᱟ ᱛᱮᱜᱮ ᱜᱚᱡ ᱜᱩᱨ ᱵᱟᱠᱷᱨᱟ ᱛᱮᱱᱟᱜ ᱠᱟᱹᱢᱤ ᱫᱚᱠᱚ ᱪᱤᱠᱟᱹᱲ ᱢᱟ ᱵᱟᱲᱮ᱾ ᱡᱟᱦᱟᱸ ᱛᱤᱥ ᱤᱠᱷᱟᱹᱱ ᱡᱟᱦᱟᱱᱟᱜ ᱵᱟᱠᱷᱨᱟ ᱛᱮᱜᱮ ᱵᱟᱝᱠᱚ ᱛᱮᱵᱟᱜ ᱧᱟᱢ ᱜᱚᱫ ᱞᱮᱠᱷᱟᱱ, ᱠᱷᱚᱫᱮ ᱡᱟᱝ ᱵᱩᱨᱩᱢᱟᱫ ᱢᱟᱦᱞᱮ ᱦᱟᱴᱟᱜ ᱨᱮ ᱜᱷᱟᱥᱟᱣ ᱛᱟᱞᱟᱛᱮ ᱤᱧ ᱠᱚ ᱦᱚᱦᱚᱣᱟᱹᱧ ᱢᱟ᱾ ᱢᱤᱫ ᱰᱚᱸᱰᱮᱠ ᱛᱮ ᱟᱠᱚ ᱥᱩᱨ ᱨᱮ ᱥᱮᱴᱮᱨ ᱠᱟᱛᱮ ᱥᱟᱱᱟᱢ ᱞᱮᱠᱟᱱᱟᱜ ᱫᱤᱥ ᱦᱩᱫᱤᱥ ᱚᱱᱟ ᱠᱚ ᱵᱟᱠᱷᱨᱟ ᱛᱮᱫᱚᱧ ᱮᱢᱟ ᱠᱚᱣᱟ᱾ ᱤᱫᱟᱹᱱ ᱢᱟᱸᱫᱟᱱ ᱛᱟᱹᱠᱤᱱ ᱫᱚ ᱤᱫᱤ ᱞᱮᱫ ᱠᱤᱱ ᱚᱱᱟ ᱠᱩᱯᱤ ᱥᱩᱱᱩᱢ ᱢᱟᱨᱟᱝ ᱵᱩᱨᱩ ᱴᱷᱮᱱ ᱠᱤᱱ ᱫᱩᱞ ᱠᱮᱫᱟ᱾ ᱤᱫᱤ ᱞᱮᱫᱮ ᱠᱤᱱ ᱫᱷᱤᱲᱩ ᱜᱟᱹᱭ ᱮᱢ ᱠᱟᱛᱮ ᱜᱷᱟᱴ ᱠᱤᱱ ᱠᱤᱨᱤᱧ ᱠᱮᱫᱟ᱾ ᱟᱫᱚ ᱠᱷᱟᱱ ᱢᱟᱨᱟᱝ ᱵᱩᱨᱩ ᱦᱚᱸ ᱟᱫᱚ ᱚᱸᱰᱮᱱᱟᱜ ᱵᱚᱦᱚᱜ ᱩᱵ ᱟᱬᱜᱚ ᱠᱷᱚᱱ ᱮᱦᱚᱵ ᱠᱟᱛᱮ ᱥᱟᱱᱟᱢ ᱞᱮᱠᱟᱱᱟᱜ ᱵᱟᱠᱷᱨᱟ ᱛᱮ ᱫᱤᱥ ᱦᱩᱫᱤᱥᱮ ᱪᱟᱞᱟᱫ ᱠᱤᱱᱟ᱾ ᱱᱟᱹᱭ ᱠᱷᱚᱱ ᱛᱩᱯᱩ ᱨᱟᱠᱟᱵ ᱠᱟᱛᱮ ᱜᱷᱟᱴ ᱨᱮ ᱱᱟᱹᱭ ᱵᱟᱹᱞᱤ ᱛᱮ ᱵᱚᱸᱜᱟ ᱰᱷᱤᱯᱟᱹᱭ ᱵᱮᱱᱟᱣ ᱦᱚᱪᱚ ᱠᱮᱫ ᱠᱤᱱᱟ᱾ ᱚᱱᱟᱨᱮ ᱥᱟᱨᱡᱚᱢ ᱰᱷᱟᱹᱣᱨᱟᱹᱜ ᱮ ᱵᱤᱫ ᱦᱚᱪᱚ ᱠᱮᱫ ᱠᱤᱱᱟ᱾ ᱟᱯᱟᱛ ᱧᱩᱛᱩᱢᱟᱜ ᱯᱮᱸᱰᱷᱮ ᱨᱮᱫᱚ ᱦᱟᱱᱮ ᱟᱹᱜᱩ ᱛᱚᱨᱟ ᱦᱚᱪᱚ ᱞᱮᱫ ᱠᱤᱱᱮ ᱟᱹᱠᱤᱱᱤᱡ ᱮᱸᱜᱟᱛ ᱛᱮᱫ ᱟᱜ ᱢᱮᱲᱦᱮᱫ ᱥᱟᱠᱚᱢ, ᱚᱱᱟ ᱦᱚᱸᱭ ᱫᱚᱦᱚ ᱦᱚᱪᱚ ᱠᱮᱫ ᱠᱤᱱᱟ᱾ ᱟᱨ ᱛᱟᱞᱟᱨᱮ ᱚᱱᱟ ᱥᱟᱨᱡᱚᱢ ᱰᱷᱟᱹᱣᱨᱟᱹᱜ ᱫᱚᱭ ᱵᱤᱫ ᱦᱚᱪᱚ ᱠᱮᱫ ᱠᱤᱱᱟ᱾ ᱚᱱᱟ ᱛᱟᱭᱚᱢ ᱚᱸᱰᱮ ᱩᱱᱠᱤᱱ ᱫᱚ ᱮᱸᱜᱟᱛ ᱛᱮᱫ ᱮ ᱠᱳᱞᱟᱫ ᱠᱤᱱ ᱛᱟᱦᱮᱸᱫ, ᱚᱱᱟ ᱯᱤᱴᱷᱟᱹ ᱛᱟᱵᱮᱱ ᱠᱚᱭ ᱵᱚᱸᱜᱟ ᱦᱚᱪᱚ ᱠᱮᱫ ᱠᱤᱱᱟ᱾ ᱵᱚᱸᱜᱟ ᱢᱩᱪᱟᱹᱫ ᱛᱟᱭᱚᱢ ᱵᱚᱸᱜᱟ ᱯᱮᱸᱰᱷᱮ ᱵᱷᱟᱹᱲᱩᱡ ᱜᱤᱰᱤ ᱦᱚᱪᱚ ᱠᱟᱛᱮ ᱟᱹᱠᱤᱱᱤᱡ ᱟᱯᱟᱛ ᱛᱮᱫ ᱟᱜ ᱡᱟᱝ ᱵᱟᱦᱟ ᱠᱷᱚᱱ ᱚᱢᱚᱱ ᱞᱮᱱ ᱚᱱᱟ ᱢᱟᱫ ᱨᱮᱱᱟᱜ ᱰᱩᱜᱽᱞᱤ ᱟᱨ ᱟᱹᱠᱤᱱ ᱨᱮᱱ ᱜᱚᱲᱚᱢ ᱵᱩᱰᱷᱤᱭᱟᱜ ᱡᱟᱝ ᱵᱟᱦᱟ ᱠᱷᱚᱱ ᱚᱢᱚᱱ ᱞᱮᱱ ᱚᱱᱟ ᱪᱟᱢᱯᱟ ᱰᱟᱹᱨ ᱜᱚᱜ ᱦᱚᱪᱚ ᱠᱟᱛᱮ ᱦᱟᱛᱞᱟᱜ ᱡᱚᱜ ᱱᱟᱹᱭ ᱫᱟᱜ ᱨᱮᱭ ᱟᱬᱜᱚ ᱦᱚᱪᱚ ᱠᱮᱫ ᱠᱤᱱᱟ᱾ ᱢᱤᱫ ᱥᱟᱶᱛᱮ ᱱᱟᱹᱭ ᱫᱟᱜ ᱨᱮᱭ ᱰᱩᱵᱩᱡ ᱦᱚᱪᱚ ᱠᱮᱫ ᱠᱤᱱᱟ᱾ ᱰᱩᱵᱩᱡ ᱠᱷᱚᱱ ᱠᱤᱱ ᱨᱟᱠᱟᱵ ᱮᱱ ᱠᱷᱟᱱ ᱜᱮ ᱦᱚᱨᱤᱵᱚᱞ ᱢᱮᱱᱛᱮᱭ ᱞᱟᱹᱭ ᱦᱚᱪᱚ ᱠᱮᱫ ᱠᱤᱱᱟ᱾ ᱚᱱᱠᱟ ᱜᱮ ᱯᱮ ᱫᱷᱟᱣ ᱮ ᱰᱩᱵᱩᱡ ᱦᱚᱪᱚ ᱠᱮᱫ ᱠᱤᱱᱟ᱾ ᱢᱩᱪᱟᱹᱫ ᱩᱛᱟᱹᱨ ᱰᱩᱵᱩᱡᱚᱜ ᱚᱠᱛᱚ ᱨᱮᱫᱚ ᱚᱱᱟ ᱢᱟᱫ ᱰᱩᱜᱽᱞᱤ ᱟᱨ ᱪᱟᱢᱯᱟ ᱰᱟᱹᱨ ᱮ ᱵᱚᱦᱮᱞ ᱦᱚᱪᱚ ᱠᱮᱫ ᱠᱤᱱᱟ᱾ ᱤᱱᱟᱹ ᱠᱟᱛᱮᱫ ᱜᱮ ᱜᱷᱩᱴᱩ ᱛᱮ ᱟᱫᱚᱭ ᱟᱹᱭᱩᱨ ᱨᱟᱠᱟᱵ ᱠᱮᱫ ᱠᱤᱱᱟ᱾ ᱡᱟᱝ ᱵᱟᱦᱟ ᱵᱚᱦᱮᱞ ᱠᱟᱹᱢᱤ ᱫᱚ ᱤᱱᱟᱹ ᱥᱟᱶ ᱛᱮᱜᱮ ᱪᱤᱠᱟᱹᱲ ᱮᱱᱟ᱾ ᱢᱟᱨᱟᱝ ᱵᱩᱨᱩ ᱫᱚ ᱟᱫᱚᱭ ᱞᱟᱹᱭ ᱥᱚᱫᱚᱨ ᱠᱮᱫᱟ, ᱟᱫᱚ ᱵᱟᱯᱫᱷᱚᱱ, ᱢᱟᱹᱱᱢᱤ ᱠᱚ ᱜᱩᱨ ᱞᱮᱱ ᱨᱮᱫᱚ ᱯᱳᱭᱞᱳ ᱡᱟᱝ ᱵᱟᱦᱟ ᱵᱚᱦᱮᱞ ᱠᱟᱹᱢᱤ ᱫᱚ ᱤᱱ ᱦᱤᱞᱳᱜ ᱜᱮ ᱥᱤᱨᱡᱟᱹᱣ ᱞᱮᱱ ᱛᱟᱦᱮᱸᱫ᱾ ᱢᱟᱨᱟᱝ ᱵᱩᱨᱩ ᱯᱳᱭᱞᱳ ᱩᱛᱟᱹᱨ ᱨᱮᱭ ᱪᱤᱭᱟᱹ ᱞᱮᱫ ᱛᱩᱯᱩᱱ ᱱᱟᱹᱭ ᱜᱷᱟᱴ ᱨᱮ ᱡᱟᱝ ᱵᱟᱦᱟ ᱵᱳᱦᱮᱞ ᱚᱠᱛᱚ ᱚᱸᱰᱮ ᱠᱩᱯᱤ ᱥᱩᱱᱩᱢ ᱫᱩᱞ ᱞᱮᱱᱟ ᱟᱨ ᱚᱱᱟ ᱜᱷᱟᱴ ᱫᱚ ᱫᱷᱤᱲᱩ ᱜᱟᱹᱭ ᱮᱢ ᱠᱟᱛᱮ ᱠᱤᱨᱤᱧ ᱞᱮᱱ ᱠᱷᱟᱹᱛᱤᱨ ᱜᱮ ᱚᱱᱟ ᱫᱚ ᱛᱮᱞᱠᱩᱯᱤ ᱜᱟᱹᱭᱟᱹ ᱜᱷᱟᱴ ᱠᱚ ᱧᱩᱛᱩᱢ ᱟᱠᱟᱫᱟ᱾